ᱞᱟᱭᱤᱴ ᱵᱟᱞᱟ ᱱᱩᱜᱼᱩ ᱱᱚᱰᱮ ᱵᱮᱥ ᱫᱷᱟᱨᱟ ᱛᱟᱲᱟᱢ ᱟᱠᱟᱜᱼᱟᱭ᱾ ᱠᱟᱫᱟ ᱡᱟᱹᱯᱤᱫ ᱟᱠᱟᱫ ᱫᱚ᱾ ᱟᱹᱰᱤ ᱯᱨᱚᱠᱟᱨ ᱪᱮᱬᱮ ᱞᱮ ᱧᱮᱞ ᱠᱮᱫ ᱠᱚᱣᱟ ᱟᱨ ᱟᱯᱮ ᱠᱚ ᱦᱚᱸᱧ ᱫᱮᱠᱷᱟᱣᱟᱫ ᱯᱮᱭᱟ᱾ ᱟᱨ ᱦᱟᱱᱛᱮ ᱜᱩᱲᱜᱩᱲ ᱠᱚ ᱜᱚᱯᱚᱥᱮᱡ ᱠᱟᱱᱟ ᱱᱩᱠᱩ ᱫᱚ ᱞᱟᱭᱤᱱ ᱞᱟᱭᱤᱱ ᱛᱮ ᱢᱟ᱾ ᱱᱚᱰᱮ ᱴᱤᱠᱤᱴ ᱤᱫᱤ ᱠᱮᱜᱼᱟ ᱠᱚ 50 ᱴᱟᱠᱟ᱾ ᱵᱮᱵᱤ, ᱫᱮᱠᱷᱟ ᱢᱮᱥᱮ, 50 ᱴᱟᱠᱟ᱾ ନା। ଆଉ କେତେ? ନା। ପଇସା ନେଇକି ବିଲୁନି। ᱱᱚᱰᱮ ᱟᱞᱮ ᱜᱟᱹᱰᱤ ᱞᱮ ᱯᱟᱨᱠᱤᱝ ᱦᱚᱴᱚ ᱠᱟᱜ ᱠᱟᱱᱟ᱾ ᱟᱨ ᱱᱚᱝᱠᱟ ᱛᱮ ᱜᱚᱴᱟ ᱜᱟᱹᱰᱤ ᱯᱟᱨᱠᱤᱝ ᱛᱮ ᱯᱮᱨᱮᱡ ᱟᱠᱟᱱᱟ᱾ ᱱᱚᱰᱮ ᱫᱚ ᱦᱟᱥᱵᱮᱱᱰ ᱛᱟᱹᱠᱤᱱ ᱪᱟᱞᱟᱣ ᱠᱟᱱᱟ ᱠᱤᱱ ᱴᱤᱠᱤᱴ ᱞᱟᱹᱜᱤᱫ ᱛᱮ, ᱟᱨ ᱱᱚᱰᱮ ᱟᱯᱮ ᱧᱮᱞ ᱫᱟᱲᱮᱭᱟᱜ ᱠᱟᱱᱟ ᱯᱮ, ᱱᱚᱣᱟ ᱨᱮ ᱴᱤᱠᱤᱴ ᱜᱤᱫᱽᱨᱟᱹ ᱠᱚᱣᱟᱜ, ᱦᱩᱰᱤᱧ ᱜᱤᱫᱽᱨᱟᱹ ᱠᱚᱣᱟᱜ, ᱥᱮᱬᱟ ᱜᱤᱫᱽᱨᱟᱹ ᱠᱚᱣᱟᱜ᱾ ᱛᱚ ᱱᱚᱰᱮ ᱚᱠᱟ ᱞᱮᱠᱟ ᱴᱤᱠᱤᱴ ᱯᱨᱟᱭᱤᱥ ᱠᱚ ᱢᱮᱱᱟᱜᱼᱟ, ᱥᱚᱱᱟ ᱠᱚ ᱚᱞ ᱟᱠᱟᱱᱟ᱾ ᱴᱤᱠᱤᱴ ᱮᱢ ᱩᱱᱟᱹᱜ ᱰᱷᱮᱨ ᱠᱷᱩᱪᱨᱟᱹ ᱯᱚᱭᱥᱟ᱾ ᱱᱚᱜᱼᱚᱭ ᱛᱚᱨᱟ ᱧᱮᱞ ᱫᱟᱲᱮᱭᱟᱜ ᱠᱟᱱᱟ ᱯᱮ ᱱᱚᱱᱫᱚᱱᱠᱟᱱᱚᱱ ᱡᱩᱞᱚᱡᱤᱠᱟᱞ ᱯᱟᱨᱠ᱾ ᱱᱤᱛᱚᱜ ᱫᱚ ᱡᱚᱛᱚ ᱦᱚᱲ ᱢᱟᱲᱟᱝ ᱥᱮᱫ ᱜᱮ ᱵᱚᱞᱚᱱ ᱠᱟᱱᱟᱞᱮ᱾ ᱛᱚ ᱩᱱᱠᱩ ᱫᱚᱠᱚ ᱢᱟᱲᱟᱝ ᱟᱠᱟᱱᱟ᱾ ᱪᱮᱫ? ᱪᱮᱫ? ᱱᱚᱰᱮ ᱫᱚ ᱵᱟᱠᱚ ᱠᱷᱟᱹᱲ ᱦᱚᱪᱚᱣᱟᱜ ᱠᱟᱱᱟ᱾ ᱵᱚᱴᱚᱞ ᱠᱚᱫᱚ ᱱᱚᱰᱮ ᱡᱚᱛᱚ ᱠᱚ ᱵᱟᱹᱜᱤ ᱦᱚᱴᱚᱣᱟᱜ ᱠᱟᱱᱟ᱾ ଗୋଟେ ଗୋଟେ ଦେଇଦିଅ, ବଡ଼ ସେମିତି ଗୋଟେ ଗୋଟେ ଦିଅ। ᱱᱚᱰᱮ ᱴᱤᱠᱤᱴ ᱮᱢ ᱠᱟᱛᱮ ᱪᱟᱞᱟᱣ ᱦᱩᱭᱩᱜᱼᱟ᱾ ଆସ, ଚାଲ। ତିନିଟା ଛୁଆ, ଦି ଜଣ, ଜଣେ ବଡ଼। ହଁ, ଆମର। ବେବି, ଏପଟେ ଆସ। ଚାଲ। ᱦᱮᱞᱳ, ᱡᱚᱛᱚ ᱠᱚᱜᱮ ᱡᱚᱦᱟᱨ᱾ ᱟᱨ ᱛᱮᱦᱮᱧ ᱫᱚ ᱱᱚᱱᱫᱚᱱᱠᱟᱱᱚᱱ ᱡᱩᱞᱚᱡᱤᱠᱟᱞ ᱯᱟᱨᱠ ᱞᱮ ᱦᱮᱡ ᱥᱮᱴᱮᱨ ᱟᱠᱟᱱᱟ᱾ ᱟᱨ ᱱᱤᱛᱚᱜ ᱫᱚ ᱟᱞᱮ ᱫᱟᱬᱟ ᱵᱟᱲᱟ ᱟᱠᱟᱫ ᱞᱮ ᱟᱫᱷᱟ ᱫᱚ, ᱟᱨ ᱟᱫᱷᱟ ᱫᱚ ᱱᱟᱦᱟᱜ ᱟᱹᱣᱨᱤ ᱞᱮ ᱫᱟᱬᱟ ᱵᱟᱲᱟᱭᱟ᱾ ᱛᱚ ᱱᱤᱛᱚᱜ ᱱᱚᱰᱮ ᱦᱮᱡ ᱥᱮᱴᱮᱨ ᱦᱩᱭ ᱟᱠᱟᱱᱟ ᱱᱟᱦᱟᱜ ᱡᱤᱨᱟᱯ ᱥᱩᱨ ᱛᱮ᱾ ᱛᱚ ᱟᱯᱮ ᱠᱚᱧ ᱫᱮᱠᱷᱟᱣ ᱟᱯᱮᱭᱟ, ᱪᱚᱞᱚ ᱱᱚᱰᱮᱱᱟᱜ ᱡᱤᱨᱟᱯ, ᱢᱟᱱᱮ ᱱᱚᱣᱟ ᱨᱮᱱᱟᱜ ᱯᱟᱨᱠ, ᱱᱚᱰᱮᱱᱟᱜ ᱯᱟᱨᱠ ᱤᱧ ᱫᱮᱠᱷᱟᱣ ᱟᱯᱮᱭᱟ ᱪᱮᱫ ᱞᱮᱠᱟᱱᱟ, ᱟᱨ ᱪᱤᱞᱤ ᱠᱚ ᱱᱟᱦᱟᱜ ᱞᱮ ᱧᱮᱞ ᱫᱟᱲᱮᱭᱟᱠᱚ ᱠᱟᱱᱟ ᱚᱱᱟ ᱦᱚᱸ ᱤᱧ ᱫᱮᱠᱷᱟᱣ ᱟᱯᱮᱭᱟ, ᱟᱨ ᱱᱚᱰᱮ ᱪᱤᱞᱤ ᱪᱤᱞᱤ ᱠᱚ ᱢᱮᱱᱟᱜ ᱠᱚᱣᱟ ᱚᱱᱟ ᱦᱚᱸᱧ ᱫᱮᱠᱷᱟᱣ ᱟᱯᱮᱭᱟ᱾ ᱱᱚᱰᱮ ᱫᱚ ᱢᱮᱱᱟᱭᱟ ᱡᱤᱨᱟᱯ᱾ ᱡᱤᱨᱟᱯ ᱢᱮᱱᱟᱭᱟ ᱱᱚᱰᱮ᱾ ᱡᱤᱨᱟᱯ᱾ ᱦᱮᱞᱳ ᱡᱤᱨᱟᱯ᱾ ᱩᱱᱤ ᱫᱚ ᱪᱟᱞᱟᱜ ᱠᱟᱱᱟ ᱱᱤᱛᱚᱜ, ᱮᱠᱪᱩᱭᱮᱞᱤ ᱡᱚᱢ ᱠᱚ ᱮᱢᱟ ᱠᱤᱱ ᱠᱟᱱᱟ ᱯᱟᱞᱮ, ᱚᱱᱟ ᱠᱷᱟᱹᱛᱤᱨ ᱩᱱᱤ ᱪᱟᱞᱟᱜ ᱠᱟᱱᱟ᱾ ᱱᱚᱜᱼᱚᱭ ᱩᱱᱤ ᱦᱚᱲ ᱚᱸᱰᱮ ᱡᱚᱢ ᱮᱢᱟ ᱠᱚ ᱠᱟᱱᱟ᱾ ᱦᱮᱸ, ᱵᱤᱥᱠᱩᱴ ᱫᱚ ᱵᱟᱹᱠᱤᱱ ᱧᱟᱢᱟ᱾ ᱡᱚᱢ ᱮᱢᱟ ᱠᱚ ᱠᱟᱱᱟ ᱱᱚᱰᱮ ᱫᱚ᱾ ᱦᱚᱲ ᱠᱚ ᱧᱮᱞ ᱞᱮᱠᱷᱟᱱ ᱵᱟᱲᱟᱭ ᱠᱟᱜ ᱠᱚ᱾ ᱪᱟᱞᱟᱣ, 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 ᱪᱟᱞᱟᱣ᱾ ᱱᱤᱛᱚᱜ ᱫᱚ ᱱᱟᱦᱟᱜ ᱵᱚᱞᱚᱱ ᱞᱟᱹᱜᱤᱫ ᱱᱟᱦᱟᱜ ᱮ ᱡᱚᱢᱟᱭ ᱛᱟᱭᱚᱢ ᱫᱚ᱾ ᱩᱱᱟᱹᱜ ᱩᱥᱩᱞ ᱫᱚ ᱦᱟᱱᱮ᱾ ᱢᱟ, ᱧᱮᱞᱮ ᱢᱮ᱾ Giraffe country. ᱱᱚᱰᱮ ᱟᱯᱮ ᱧᱮᱞ ᱫᱟᱲᱮᱭᱟᱜ ᱠᱟᱱᱟ ᱯᱮ, ᱴᱤᱠᱤᱴ ᱯᱨᱟᱭᱤᱥ ᱯᱟᱨ ᱯᱟᱨᱥᱚᱱ 80 ᱴᱟᱠᱟ ᱠᱟᱛᱮ, ᱚᱱᱟ ᱜᱟᱹᱰᱤ ᱨᱮ ᱡᱩᱫᱤ ᱪᱟᱞᱟᱜ ᱠᱷᱟᱱ᱾ ᱱᱚᱰᱮ ᱫᱚ ᱜᱤᱫᱽᱨᱟᱹ ᱠᱚᱣᱟᱜ ᱮᱱᱮᱡ ᱡᱚᱝ ᱠᱚ, ᱥᱞᱟᱭᱤᱰ ᱠᱚ ᱢᱮᱱᱟᱜᱼᱟ᱾ ᱥᱩᱭᱴᱤ ᱫᱚ ᱧᱮᱞ ᱟᱠᱟᱫ ᱠᱷᱟᱱ ᱟᱯᱮ ᱱᱟᱜ ᱚᱸᱰᱮ ᱜᱮ ᱫᱟᱹᱲ ᱥᱮᱱᱚᱜ ᱪᱟᱞᱟᱭᱟ᱾ ᱚᱱᱛᱮ ᱫᱚ ᱟᱞᱚᱢ ᱤᱫᱤᱭᱟ, ᱚᱸᱰᱮ ᱵᱚᱞᱚ ᱟᱠᱟᱱ ᱠᱷᱟᱱ ᱵᱟᱭ ᱩᱰᱩᱠᱚᱜᱼᱟ, ᱵᱟᱵᱚᱱ ᱫᱟᱬᱟ ᱫᱟᱲᱮᱭᱟᱜᱼᱟ ᱫᱟᱬᱟ ᱦᱚᱸ᱾ ᱚᱸᱰᱮ ᱟᱡᱟᱜ ᱤᱭᱟᱹ ᱠᱟᱱᱟ ᱛᱚ ᱚᱱᱟ ᱫᱚ᱾ ᱞᱟᱭᱵᱨᱮᱨᱤ ᱱᱚᱰᱮ ᱫᱚ ᱢᱮᱱᱟᱜᱼᱟ᱾ ᱱᱚᱰᱮ ᱫᱚ ᱵᱟᱵᱚᱱ ᱪᱟᱞᱟᱜᱼᱟ᱾ ହଁ, ଚାଲ, ହାନ୍ତେ ରେ, ହାନ୍ତେ ରେ। ପକ୍ଷୀ କାନ୍ଦୁଛନ୍ତି। ଆକ୍ୱାରିୟମ୍, ଫିସ୍ ଆକ୍ୱାରିୟମ୍। ᱱᱚᱰᱮ ᱫᱚ ᱵᱚᱞᱚ ᱦᱩᱭᱱᱟ ᱞᱮ ᱱᱤᱛᱚᱜ᱾ ᱫᱮᱞᱟ, ᱫᱮᱞᱟ᱾ वाओ, इधर से देखो। यहाँ से, यहाँ से, यहाँ से। ବେବି, ବେବି, ଏଇଟା କ'ଣ? ବ୍ଲାକ୍ ବାଲା ଫିସ୍। ଏଲିଗେଟର ଗର୍ ତା ନାଁ। ᱱᱚᱰᱮ ᱜᱚᱴᱟ ᱢᱮᱱᱟᱜ ᱠᱚᱣᱟ ᱯᱷᱤᱥ᱾ ᱱᱚᱰᱮ ᱫᱚ ᱟᱢ ᱧᱮᱞ ᱠᱚᱢᱮ ᱴᱩᱭᱤᱝᱠᱮᱞ, ᱟᱵᱚᱣᱟᱜ ᱤᱭᱟᱹ ᱨᱮᱠᱚ ᱛᱟᱦᱮᱸ ᱠᱟᱱ ᱫᱚ, ᱚᱱᱠᱟᱱ ᱠᱚ ᱯᱷᱤᱥ ᱢᱮᱱᱟᱜ ᱠᱚᱣᱟ᱾ ᱟᱢᱚᱨ ᱯᱷᱤᱥ ᱱᱚᱝᱠᱟᱱ ᱠᱚᱜᱮ ᱟᱞᱮ ᱴᱷᱮᱱ ᱞᱮ ᱫᱚᱦᱚ ᱞᱮᱫ ᱠᱚᱣᱟ᱾ ବଢ଼ିଆ ଦେଖାଯାଉଛି। ଗପି ଫିସ୍ ଟ୍ୟାଙ୍କ᱾ ᱳ, ᱱᱩᱭ ᱪᱤᱞᱤ ᱦᱟᱹᱠᱩ ᱠᱟᱱᱟᱭ ᱩᱱᱟᱹᱜ ᱢᱟᱨᱟᱝ? ଏଇଟା କ'ଣ? Master fish tank. Monster. ᱣᱟᱭ, ᱱᱩᱠᱩ ᱫᱚ ᱤᱭᱟᱹ ᱜᱟᱰᱟ ᱠᱚᱨᱮ ᱠᱚ ᱧᱟᱢᱚᱜᱼᱟ ᱱᱩᱠᱩ ᱫᱚ᱾ ᱤᱧ ᱟᱭᱳ ᱵᱟᱰᱟᱭᱟ ᱱᱟᱦᱟᱜ᱾ ᱱᱩᱠᱩ ᱦᱟᱹᱠᱩ ᱫᱚ ᱜᱟᱰᱟ ᱠᱚᱨᱮ ᱠᱚ ᱧᱟᱢᱚᱜᱼᱟ᱾ ᱟᱪᱪᱷᱟ, ତାଙ୍କର ସେମାନେ। ଦେଖ, ଓ ଟାଇଗର ଫିସ୍। ᱟᱭᱳ ᱜᱚ, ᱱᱚᱝᱠᱟᱱ ᱠᱚ ᱦᱟᱹᱠᱩ ᱜᱟᱰᱟ ᱠᱚᱨᱮ ᱠᱚ ᱧᱟᱢᱚᱜᱼᱟ ᱪᱮ ᱵᱟᱝᱟ? ᱧᱟᱢᱚᱜ ᱜᱮᱭᱟ ᱪᱮᱠᱟ? ᱠᱟᱵᱽᱨᱟ ᱠᱚᱴᱷᱟ᱾ ᱱᱩᱠᱩ ᱫᱚ ᱯᱟᱝᱠᱩ ᱯᱷᱤᱥ ᱠᱟᱱᱟ ᱠᱚ, ᱦᱟᱹᱠᱩ᱾ ᱡᱮᱱᱴ ᱜᱟᱹᱲᱤ᱾ ᱱᱤᱛᱚᱜ ᱪᱟᱞᱟᱜ ᱞᱟᱹᱜᱤᱫ ᱞᱮ ᱯᱚᱠᱷᱤ ᱩᱯᱚᱠᱷᱚᱸᱰ, ᱯᱚᱠᱷᱤ ᱵᱤᱵᱟᱦᱚ᱾ ᱛᱚ ᱪᱚᱞᱚ ᱱᱚᱛᱮ ᱵᱚᱱ ᱪᱟᱞᱟᱣ ᱞᱮᱱ, ᱧᱮᱞ ᱞᱮᱠᱟ ᱠᱚᱵᱚ ᱛᱤᱱᱟᱹᱜ ᱰᱷᱮᱨ ᱢᱮᱱᱟᱜ ᱠᱚᱣᱟ ᱪᱮᱬᱮ ᱠᱚ᱾ ᱧᱮᱞ ᱧᱟᱢ ᱠᱮᱫ ᱠᱚᱣᱟ ᱯᱮ ᱪᱮᱬᱮ? ᱚᱠᱟ ᱨᱮᱪᱚ ᱠᱚ ᱨᱟᱜᱮᱫ, ᱦᱟᱱᱛᱮ ᱦᱟᱱᱛᱮ ᱠᱚ ᱨᱟᱜᱮᱫᱼᱟ᱾ ᱱᱚᱰᱮ ᱢᱮᱱᱟᱜ ᱠᱚᱣᱟ ᱢᱤᱴᱷᱩ, ᱢᱤᱴᱷᱩ ᱠᱟᱱᱟ ᱠᱚ᱾ ᱱᱟᱦᱟ ᱠᱟᱥᱩᱣᱟ᱾ ᱦᱩᱰᱤᱧ ᱦᱩᱰᱤᱧ ᱠᱚ ᱪᱮᱬᱮ ᱱᱚᱰᱮ ᱫᱚ ᱢᱮᱱᱟᱜ ᱠᱚᱣᱟ᱾ ᱱᱩᱠᱩ ᱡᱚᱛᱚ ᱡᱚᱲ ᱠᱟᱛᱮᱫ ᱠᱚ ᱫᱩᱲᱩᱵ ᱟᱠᱟᱱᱟ᱾ ᱠᱟᱛᱷᱟᱜ ᱠᱟᱱᱟ ᱠᱚ ᱪᱮᱫ? ᱟᱨ ᱛᱤᱱᱟᱹᱜ ᱰᱷᱮᱨ ᱟᱠᱚ ᱦᱟᱱᱠᱩ ᱦᱟᱸᱰᱮ᱾ ᱟᱹᱰᱤ ᱪᱮᱦᱨᱟ ᱠᱚ ᱧᱮᱞᱚᱜ ᱠᱟᱱᱟ᱾ ᱱᱤᱛᱚᱜ ᱱᱚᱰᱮ ᱪᱮᱬᱮ ᱠᱚᱞᱮ ᱧᱮᱞ ᱵᱟᱲᱟ ᱠᱮᱫ ᱠᱚᱣᱟ ᱟᱨ ᱟᱹᱰᱤ ᱪᱮᱦᱨᱟ ᱪᱮᱦᱨᱟ ᱪᱮᱬᱮ ᱠᱚᱦᱚᱸ ᱠᱚ ᱛᱟᱦᱮᱸ ᱠᱟᱱᱟ᱾ ᱟᱨ ᱱᱚᱰᱮ ᱦᱚᱸ ᱢᱮᱱᱟᱜ ᱠᱚᱜᱮᱭᱟ ᱦᱟᱱᱠᱩ, ᱱᱩᱠᱩ ᱦᱟᱱᱠᱩ ᱫᱚᱪᱚᱫ ᱵᱟᱞᱟ᱾ ᱫᱚᱪᱚᱫ ᱵᱟᱞᱟ ᱠᱟᱱᱟ ᱠᱚ ᱱᱩᱠᱩ ᱫᱚ᱾ ᱧᱮᱞᱚᱜ ᱠᱟᱱᱟ ᱪᱮ ᱠᱚ ᱵᱟᱝ ᱱᱚᱰᱮ ᱛᱮᱫᱚ᱾ ᱩᱱᱤ ᱜᱤᱫᱤ ᱠᱟᱱᱟ ᱠᱚ ᱱᱩᱠᱩ ᱫᱚ, ᱩᱱᱟᱹᱜ ᱢᱟᱨᱟᱝ ᱢᱟᱨᱟᱝ ᱟᱠᱚ᱾ इसको खाएंगे ये। ᱚᱱᱟ ᱠᱷᱟᱹᱛᱤᱨ ᱠᱚ ᱫᱚᱦᱚ ᱟᱠᱟᱫᱮᱭᱟ? हाँ, ताकि खाएंगे। ᱚ ᱦᱚᱸ, ᱱᱚᱰᱮ ᱠᱷᱚᱱ ᱫᱚ ᱵᱟᱹᱠᱤᱱ ᱧᱮᱧᱟᱢᱚᱜ ᱠᱟᱱᱟ ᱴᱷᱤᱠ ᱥᱮ᱾ ᱟᱨ ᱱᱚᱰᱮ ᱚᱞ ᱟᱠᱟᱱᱟ ᱱᱚᱜᱼᱚᱭ ᱛᱚᱨᱟ᱾ ᱱᱚᱰᱮ ᱠᱤᱱ ᱫᱩᱲᱩᱵ ᱟᱠᱟᱱ ᱫᱚ ᱩᱱᱟᱹᱜ ᱵᱮᱥ ᱴᱷᱤᱠ ᱵᱟᱹᱠᱤᱱ ᱧᱮᱞᱚᱜ ᱠᱟᱱᱟ᱾ ᱪᱮᱫ ᱞᱮᱠᱟ ᱠᱤᱱ ᱠᱚᱭᱚᱜ ᱵᱟᱲᱟᱭᱮᱫᱼᱟ᱾ ᱮᱠᱞᱟ ᱠᱚᱨᱮ ᱜᱤᱫᱽᱨᱟᱹ ᱠᱚᱠᱤᱱ ᱧᱟᱢ ᱠᱟᱜ ᱠᱷᱟᱱ ᱩᱰᱟᱹᱣ ᱤᱫᱤ ᱠᱤᱱᱟ ᱠᱚ᱾ ᱩᱱᱟᱹᱜ ᱦᱩᱰᱤᱧ ᱦᱩᱰᱤᱧᱟᱜ ᱛᱮᱫᱚ ᱩᱱᱟᱹᱜ ᱵᱮᱥ ᱵᱟᱠᱚ ᱧᱮᱞᱚᱜ ᱴᱷᱤᱠᱟᱹᱜ ᱠᱟᱱᱟ᱾ ᱛᱤᱱᱟᱹᱜ ᱪᱮᱦᱨᱟ ᱵᱟᱭ ᱰᱷᱟᱞ ᱡᱚᱜᱮᱫ ᱫᱚ ᱠᱟᱹᱴᱤᱡ᱾ ᱱᱚᱰᱮ ᱞᱟᱛᱟᱨ ᱨᱮ ᱵᱟᱨᱭᱟ ᱯᱮᱭᱟ ᱠᱚ ᱫᱩᱲᱩᱵ ᱟᱠᱟᱱᱟ ᱟᱨ ᱵᱟᱨᱭᱟ ᱫᱚ ᱪᱮᱛᱟᱱ ᱨᱮ ᱯᱮᱭᱟ᱾ ᱱᱚᱰᱮ ᱫᱚ ᱪᱤᱞᱤ ᱪᱮᱬᱮ ᱠᱟᱱᱟ ᱠᱚ? ᱚ, ᱪᱤᱞᱤ? ᱱᱩᱠᱩ ᱫᱚ ᱯᱟᱞᱮ ᱥᱟᱺᱰᱤ, ᱱᱩᱠᱩ ᱫᱚ ᱮᱸᱜᱟ᱾ ᱠᱩᱠᱩᱴ, ᱠᱩᱠᱩᱴ ᱧᱩᱛᱩᱢ᱾ ᱥᱩᱱᱮᱞᱤ ᱠᱩᱠᱩᱴ᱾ ᱱᱚᱰᱮ ᱢᱮᱱᱟᱭᱟ᱾ ᱢᱟᱠᱟᱣ? ᱠᱚᱬ? ᱳ ᱵᱟᱦ, ᱛᱤᱱᱟᱹᱜ ᱪᱮᱦᱨᱟ ᱧᱮᱞᱚᱜ ᱠᱟᱱᱟ᱾ ᱟᱫᱚ ᱱᱚᱜᱼᱚ ᱱᱟ ᱡᱟᱞᱟᱢ ᱢᱮᱱᱟᱜ ᱫᱚ ᱵᱮᱥ ᱵᱟᱭ ᱧᱮᱞᱚᱜ ᱠᱟᱱᱟ ᱠᱮᱢᱨᱟ ᱛᱮᱫᱚ᱾ ᱱᱩᱠᱩ ᱫᱚ ᱥᱤᱢ ᱵᱩᱥᱟᱹᱜ ᱱᱚᱰᱮ ᱢᱤᱫᱴᱟᱝ ᱠᱚ ᱫᱚᱦᱚ ᱟᱠᱟᱫᱮᱭᱟ᱾ ᱱᱩᱠᱩ ᱫᱚ ᱩᱱᱠᱩ ᱟᱹᱛᱩ ᱫᱤᱥᱚᱢ ᱠᱚᱨᱮ ᱥᱤᱢ ᱵᱟᱠᱚ ᱟᱹᱛᱠᱤᱨ ᱠᱚᱣᱟ, ᱵᱟᱲᱜᱮ ᱠᱚᱨᱮ ᱠᱚ ᱥᱮᱫ ᱠᱷᱚᱱ᱾ ᱩᱱᱠᱩ ᱪᱮᱬᱮ ᱠᱟᱱᱟ ᱠᱚ᱾ ᱠᱩᱲᱤᱫ᱾ ᱱᱤᱛᱚᱝ ᱱᱚᱰᱮ ᱪᱮᱬᱮ ᱠᱚ ᱟᱹᱰᱤ ᱯᱨᱚᱠᱟᱨ ᱪᱮᱬᱮ ᱞᱮ ᱧᱮᱞ ᱠᱮᱫ ᱠᱚᱣᱟ ᱟᱨ ᱟᱯᱮ ᱠᱚ ᱦᱚᱸᱧ ᱫᱮᱠᱷᱟᱣᱟᱫ ᱯᱮᱭᱟ᱾ ᱟᱨ ᱦᱟᱱᱛᱮ ᱜᱩᱲᱜᱩᱲᱩᱭᱮᱫᱟᱭ ᱥᱚᱠᱛᱚ ᱟᱨ ᱩᱫᱽᱜᱟᱹᱨ ᱦᱚᱸ ᱩᱦᱩᱵ ᱦᱚᱸ ᱵᱩᱡᱷᱟᱹᱜ ᱠᱟᱱᱟ ᱟᱹᱰᱤ ᱥᱚᱠᱛᱚ ᱜᱮ᱾ ᱟᱨ ᱦᱟᱹᱱᱤ ᱢᱟ ᱜᱚᱡ ᱮᱱᱟᱭ ᱢᱟ, ᱱᱤᱛᱚᱜ ᱠᱷᱚᱱ ᱜᱮ ᱜᱚᱡ ᱮᱱᱟ᱾ ᱟᱨᱦᱚᱸ ᱴᱟᱭᱜᱚᱨ ᱠᱚᱦᱚᱸ ᱢᱮᱱᱟᱜ ᱠᱚᱜᱮᱭᱟ, ᱟᱹᱨᱤ ᱢᱚᱝᱠᱤ ᱚᱪᱷᱚᱱᱛᱤ, ᱩᱱᱠᱩ ᱵᱟᱢ ᱧᱮᱞ ᱟᱠᱟᱫ ᱠᱚᱣᱟ? ᱞᱟᱭᱚᱱ᱾ ᱞᱟᱭᱚᱱ? ᱰᱟᱭᱱᱳᱥᱚᱨ᱾ ᱰᱟᱭᱱᱳᱥᱚᱨ? ଆଉ କ'ଣ? ᱢᱚᱝᱠᱤ᱾ ᱢᱚᱝᱠᱤ᱾ ᱳᱠᱮ, ᱟᱢᱟᱜ ᱜᱚᱫᱤ ᱫᱚ ᱟᱢ ᱫᱚ ᱥᱤᱴ ᱮᱢ ᱧᱟᱢ ᱜᱚᱫ ᱟᱠᱟᱱ ᱫᱚ᱾ ᱛᱚ ᱪᱚᱞᱚ, ᱪᱟᱞᱟᱣ ᱞᱮᱱ ᱜᱮᱵᱚᱱ ᱟᱨ ᱮᱴᱟᱜ ᱠᱚᱵᱚᱱ ᱧᱮᱞ ᱠᱚᱣᱟ᱾ ᱧᱮᱞ ᱦᱚᱸ ᱵᱟᱠᱚ ᱧᱮᱞ ᱧᱟᱢᱚᱜ ᱠᱟᱱ ᱫᱚ᱾ ᱥᱤᱢ ᱞᱮᱠᱟ᱾ ᱦᱮᱸ? ᱥᱚᱛᱨᱮ ᱱᱩᱭ ᱫᱚ᱾ ᱟᱦ, ᱟᱦ, ᱦᱚᱦᱚᱣᱟᱭ ᱵᱤᱱ, ᱦᱟᱱᱮ ᱪᱟᱭᱞᱚᱢ ᱛᱟᱭ ᱛᱤᱱᱟᱹᱜ ᱡᱤᱞᱤᱧ᱾ ᱮᱴᱟ ᱜᱩᱴᱮ, ᱮᱴᱟ ᱦᱳᱣᱟᱭᱤᱴ ᱣᱟᱞᱟ᱾ ᱦᱳᱭ, ᱰᱷᱤᱞᱣᱟᱹᱝᱚᱜ ᱠᱟᱱᱟ ᱠᱚ ᱱᱩᱠᱩ ᱫᱚ᱾ ᱫᱮᱞᱟ ᱦᱟᱱᱛᱮ ᱮᱴᱟᱜ ᱥᱮᱫ ᱵᱚᱱ ᱧᱮᱞ ᱠᱚᱣᱟ᱾ ᱵᱮᱵᱤ, ᱮ ᱵᱮᱵᱤ, ᱱᱩᱭ ᱪᱤᱞᱤ ᱠᱟᱱᱟᱭ? ᱫᱤᱵᱟ, ᱚᱱᱛᱮ ᱨᱟᱹᱯᱩᱲ ᱢᱮ, ᱚᱱᱛᱮ᱾ ᱱᱚᱰᱮ ᱫᱚ ᱚᱠᱟ ᱡᱟᱭᱜᱟ ᱨᱮ ᱪᱤᱞᱤ ᱠᱚ ᱢᱮᱱᱟᱜ ᱠᱚᱣᱟ, ᱚᱱᱟ ᱱᱚᱰᱮ ᱞᱳᱠᱮᱥᱚᱱ ᱮᱢ ᱟᱠᱟᱫᱼᱟ ᱠᱚ, ᱢᱮᱯ᱾ ᱮᱛᱮ ᱵᱚᱲᱚ ᱡᱟᱭᱜᱟ ᱢᱮᱱᱟᱜ ᱜᱮᱭᱟ᱾ ᱫᱩᱣᱟᱹᱨ ᱨᱮᱜᱮ ᱵᱚᱱ ᱢᱮᱱᱟᱜ ᱵᱚᱱᱟ ᱟᱵᱚ ᱫᱚ᱾ ᱫᱮᱞᱟ, ᱞᱚᱜᱚᱱ ᱞᱚᱜᱚᱱ ᱵᱚᱱ ᱪᱟᱞᱟᱜᱼᱟ, ᱦᱟᱱᱛᱮ ᱠᱷᱚᱱ ᱟᱨᱚ ᱫᱟᱜ ᱦᱤᱡᱩᱜ ᱠᱟᱱᱟ᱾ ᱱᱚᱰᱮ ᱦᱟᱹᱬᱩ ᱠᱚ ᱢᱮᱱᱟᱜ ᱠᱚᱣᱟ᱾ ᱪᱮᱫ ᱞᱮᱠᱟᱭ ᱫᱩᱲᱩᱵ ᱟᱠᱟᱱᱟ᱾ ᱛᱤ ᱠᱚ ᱜᱚᱯᱚᱥᱮᱡ ᱠᱟᱱᱟ ᱱᱩᱠᱩ ᱫᱚ ᱞᱟᱭᱤᱱ ᱞᱟᱭᱤᱱ ᱛᱮ ᱢᱟ ᱡᱚᱛᱚᱣᱟᱜ᱾ ᱚᱱᱟ ᱫᱚ ᱦᱚᱥᱯᱤᱴᱟᱞ ᱠᱟᱱᱟ᱾ ᱟᱨ ᱯᱟᱪᱮᱫ ᱱᱚᱰᱮ ᱵᱟᱜᱚ ᱫᱚ ᱢᱮᱱᱟᱜ ᱠᱚᱣᱟ, ᱱᱚᱰᱮ ᱪᱤᱛᱟ ᱵᱟᱜᱚ ᱯᱟᱞᱮ ᱢᱮᱱᱟᱜ ᱠᱚᱣᱟ᱾ ᱧᱮᱞᱮᱭᱟ ᱵᱚ ᱪᱤᱞᱤ᱾ ᱠᱚᱞᱚᱨ ᱯᱚᱛᱨᱤᱭᱟ ᱵᱟᱜᱚ ᱱᱚᱰᱮ ᱫᱚ ᱢᱮᱱᱟᱜ ᱠᱚᱣᱟ᱾ ସବୁବେଳେ ସେଇଠି ହିଁ ବସୁଛି ସେ। ଆମେ ବ୍ଲଗ୍ ବି ଦେଖିଥିଲୁ, ସେଇଠି ହିଁ ବସୁଥିଲା। ᱵᱟᱭ ᱟᱬᱜᱚ, ᱦᱟᱹᱱᱤ ᱪᱟᱦᱟᱵ ᱵᱟᱲᱟᱭᱟ ᱢᱟᱥᱮ᱾ ᱡᱟᱹᱯᱤᱫ ᱟᱠᱟᱫᱼᱟᱭ ᱱᱚᱰᱮ, ᱟᱨ ᱡᱚᱢ ᱵᱟᱲᱟ ᱠᱟᱛᱮ ᱯᱟᱞᱮ ᱜᱤᱛᱤᱡ ᱟᱠᱟᱱ ᱪᱚᱝ᱾ ᱩᱱᱟᱹᱜ ᱪᱮᱛᱟᱱ ᱨᱮ ᱪᱮᱫ ᱞᱮᱠᱟ ᱨᱮ ᱫᱮᱡ ᱮᱱᱟᱭ? ᱦᱮᱸ, ᱯᱩᱨᱟᱹ ᱪᱮᱛᱟᱱ᱾ ᱵᱟᱹᱵᱩ, ᱧᱮᱞ ᱠᱮᱫᱮᱭᱟᱢ? ᱪᱤᱞᱤ ᱠᱟᱱᱟᱭ? ᱵᱮᱵᱤ ᱫᱚ ᱚᱠᱟᱭᱮᱱᱟᱭ? ᱵᱮᱵᱤ? ଏଟା କ'ଣ? ଟାଇଗର। ଟାଇଗର? ଏମିତି, ଏମିତି ଲାୟନ। ଲାୟନ? ହଁ, ଦେଖିବା, ଦେଖିବା, ଏମିତି, ଏମିତି। ᱞᱟᱸᱜᱟ ᱠᱟᱛᱮ ᱡᱟᱹᱯᱤᱫ ᱟᱠᱟᱫ ᱟᱫᱚ᱾ ऐसे ही। ये शेर पेड़ चढ़ सकता है। ऐसे ही। ᱟᱬᱜᱚᱱᱟᱭ, ᱟᱬᱜᱚ ᱫᱟᱲᱮᱭᱟᱜ ᱜᱮᱭᱟᱭ᱾ ᱟᱫᱚ ᱦᱟᱯᱮ, ᱱᱤᱛᱚᱜ ᱡᱟᱹᱯᱤᱫ ᱧᱚᱜ ᱠᱟᱜ ᱠᱟᱹᱴᱤᱡ ᱪᱩᱞᱩᱝ᱾ ᱱᱤᱛᱚᱜ ᱧᱮᱞ ᱠᱮᱫᱮᱭᱟᱞᱮ ᱩᱱᱤ ᱠᱚᱞᱚᱨᱤᱭᱟ ᱯᱚᱛᱨᱤᱭᱟ ᱵᱟᱜᱷᱚ᱾ ᱪᱤᱞᱤ, ᱥᱟᱱᱛᱟᱲ ᱛᱮᱫᱚ ᱪᱤᱞᱤ ᱠᱚ ᱢᱮᱛᱟᱜ ᱠᱟᱱᱟ? ᱪᱮᱴᱨᱟ? ᱪᱮᱴᱨᱟ, ᱪᱮᱴᱨᱟ ᱢᱟ ᱴᱟᱭᱜᱚᱨ ᱠᱚ ᱢᱮᱛᱟ ᱠᱚᱣᱟ, ᱪᱮ ᱪᱮᱴᱨᱟ? ᱪᱮ ᱩᱱᱠᱩ ᱫᱚ ᱵᱷᱮᱜᱟᱨ? ᱥᱟᱱᱛᱟᱲ ᱫᱚ ᱦᱩᱰᱤᱧ ᱪᱮᱴᱨᱟ, ᱢᱟᱨᱟᱝ ᱪᱮᱴᱨᱟ᱾ ᱛᱚ, ᱠᱟᱵᱽᱨᱟ ᱠᱚᱴᱷᱟ ᱪᱮᱴᱨᱟ᱾ ᱴᱤᱠᱞᱤ, ᱴᱤᱠᱞᱤ᱾ ᱱᱚᱰᱮ ᱫᱚ ᱢᱮᱱᱟᱜ ᱠᱚᱣᱟ ᱱᱩᱜᱼᱩᱭ ᱛᱚᱨᱟ᱾ କୋଉଠି ମିଳିବ କହିଲ ଗାଡ଼ି? ᱦᱮᱸ, ᱮᱥᱤᱭᱟᱱᱴᱤᱠ ᱣᱟᱭᱤᱞᱰ ᱰᱚᱜᱽ᱾ ᱵᱚᱲᱤᱭᱟ ᱠᱩᱠᱩᱨᱤ ᱠᱚ᱾ ᱚᱠᱟ ᱪᱟᱵᱟᱭᱮᱱᱟ ᱠᱚ? ᱵᱚᱞᱚᱭᱮᱱᱟ ᱪᱮ ᱠᱚ ᱵᱷᱤᱛᱨᱤ ᱥᱮᱫ? ᱱᱚᱰᱮ ᱫᱚ ᱵᱟᱜᱷᱚ, ᱴᱟᱭᱜᱟᱨ᱾ ᱩᱠᱩᱨᱤᱡ? ᱢᱟᱨᱟᱝ ᱟᱭ᱾ ᱵᱮᱵᱤ, ᱮ ᱵᱮᱵᱤ, ᱧᱮᱞ ᱠᱮᱫᱮᱭᱟᱢ ᱴᱟᱭᱜᱟᱨ? ᱵᱞᱮᱠ? ᱦᱣᱟᱭᱤᱴ᱾ ᱦᱮᱸ, ᱦᱣᱟᱭᱤᱴ ᱴᱟᱭᱜᱟᱨ᱾ ᱚᱸᱰᱮ ᱫᱩᱲᱩᱵ ᱟᱠᱟᱱᱟᱭ᱾ ᱟᱡ ᱦᱚᱦᱚ ᱜᱚᱫ ᱟᱭ ᱠᱟᱱᱟ, ᱟᱸᱡᱚᱢ ᱜᱚᱫᱟᱭ, ᱫᱟᱹᱲ ᱦᱮᱡ ᱜᱚᱫᱚᱜᱼᱟᱭ᱾ ᱦᱮᱸ? ᱯᱚᱠᱮ ᱫᱚ ᱵᱟᱫᱟ ᱠᱚ᱾ ᱛᱤᱱᱟᱹᱜ ᱢᱟᱨᱟᱝ ᱮ ᱪᱟᱦᱟᱵ ᱠᱮᱜᱼᱟ᱾ ᱱᱚᱰᱮ ᱫᱚ ᱩᱱᱠᱩ ᱛᱩᱭᱩ ᱞᱮᱠᱟᱱ ᱠᱚ ᱢᱮᱱᱟᱜ ᱠᱚᱣᱟ᱾ ᱥᱤᱠᱲᱤᱡ ᱠᱚᱠᱚ ᱜᱮᱨᱮ ᱠᱟᱱᱟ ᱯᱟᱞᱮ ᱫᱚ᱾ ᱚᱠᱟ ᱥᱮᱫ ᱪᱟᱞᱟᱣᱮᱱᱟ? ᱩᱱᱤ ᱦᱤᱡᱩᱜ ᱠᱟᱱᱟᱭ᱾ ᱦᱟᱰᱜᱟᱨ ᱱᱩᱠᱩ ᱜᱮ᱾ ᱵᱚᱞᱚᱭᱮᱱᱟᱭ ᱱᱤᱭᱟᱹ ᱨᱮ᱾ ᱢᱟᱥᱮ ᱛᱤᱱᱟᱹᱜ ᱢᱟᱨᱟᱝ᱾ ᱢᱤᱫᱴᱟᱜ ᱜᱮᱭᱟᱭ ᱪᱮ ᱪᱮᱫ ᱟᱫᱚ? ᱦᱮᱸ? ଡାକିଲୁ ବେବି। କ୍ଲାପ୍ କର, କ୍ଲାପ୍। ᱟᱥᱚ ᱢᱮᱛᱟᱭ ᱢᱮ᱾ ଆସ। ଏଇଟା ଆସିଲା ଦେଖ ପାଖକୁ। ᱦᱮᱡ ᱮᱱᱟᱭ᱾ ᱦᱤᱡᱩᱜ ᱯᱮ ᱫᱮᱞᱟ᱾ ᱚᱠᱟᱭᱮᱱᱟᱭ ᱴᱩᱭᱤᱝᱠᱮᱞ? ᱪᱚᱞᱚ᱾ ᱪᱤᱞᱤ ᱢᱮᱱᱟᱜ ᱠᱚᱣᱟ ᱱᱚᱰᱮ ᱫᱚ? ᱠᱚᱢᱵᱷᱤᱨᱚ? ᱟᱹᱰᱤ ᱦᱚᱯᱚᱱ ᱜᱮᱭᱟ ᱱᱩᱭ ᱫᱚ᱾ ᱦᱚᱯᱚᱱ ᱜᱮᱭᱟᱭ? ᱦᱚᱯᱚᱱ ᱦᱚᱯᱚᱱ ᱜᱮ ᱫᱚ᱾ ᱢᱚᱪᱟ ᱛᱟᱭ ᱛᱤᱱᱟᱹᱜ᱾ ᱠᱚᱢᱵᱷᱤᱨ ᱠᱚ ᱧᱮᱞ ᱵᱟᱲᱟ ᱠᱟᱛᱮ ᱱᱤᱛᱚᱜ ᱫᱚ ᱵᱟᱦᱨᱮ ᱥᱮᱫ ᱞᱮ ᱚᱰᱚᱠ ᱠᱟᱱᱟ᱾ ᱪᱤᱞᱤ ᱠᱟᱱᱟ ᱠᱚ? ᱴᱟᱭᱜᱟᱨ? ᱳ, ᱦᱳᱣᱟᱭᱤᱴ ᱵᱟᱞᱟ ᱱᱩᱜᱼᱩᱭ ᱱᱚᱰᱮ ᱵᱮᱥ ᱫᱷᱟᱨᱟ ᱛᱟᱲᱟᱢ ᱟᱠᱟᱜᱼᱟᱭ᱾ ବର୍ଷାଇଲା ମାମା। ᱪᱮᱫ? ᱱᱚᱰᱮ ᱦᱳᱣᱟᱭᱤᱴ ᱴᱟᱭᱜᱟᱨ ᱜᱮ᱾ ᱳ ᱢᱟᱭ ᱜᱚᱰ᱾ ᱱᱚᱰᱮ ᱫᱚ ᱫᱩᱲᱩᱵ ᱟᱠᱟᱱᱟ ᱠᱤᱱ ᱞᱟᱭᱚᱱ ᱵᱟᱨᱭᱟ᱾ ᱱᱚᱰᱮ ᱢᱤᱫᱴᱟᱝ ᱢᱮᱱᱟᱭᱟ᱾ ᱱᱚᱰᱮ ᱢᱮᱱᱟᱜ ᱠᱚᱣᱟ ᱤᱱᱰᱤᱭᱟᱱ ᱵᱟᱜᱷᱚ, ᱢᱚᱦᱟᱵᱚᱲᱚ ᱵᱟᱜᱷᱚ᱾ ᱛᱚ ᱫᱮᱞᱟ ᱵᱚᱱ ᱧᱮᱞ ᱞᱮᱠᱚ ᱜᱮ᱾ ᱵᱟᱹᱪᱩᱜ ᱠᱚᱣᱟ? ᱡᱟᱹᱯᱤᱫ ᱟᱠᱟᱫᱼᱟ ᱠᱚ ᱯᱟᱞᱮ ᱡᱚᱛᱚ᱾ ᱦᱮᱸ, ᱚᱲᱟᱜ ᱵᱷᱤᱛᱨᱤ ᱨᱮ᱾ ଏ ବାବା ରେ। ବିଶାଳ ବଡ଼ ମାଛ। ᱛᱤᱱᱟᱹᱜ ᱢᱟᱨᱟᱝ ᱤᱡ ᱫᱩᱲᱩᱵ ᱟᱠᱟᱱᱟᱭ᱾ Oh my God. ଦେଖ, ଉଧର ଦେଖ, ଉଧର ଦେଖ, ଉଧର। ହେଲୋ। ଆରେ ହଲଉଛୁ ଯେ। ଟାଇଗର। ᱛᱤᱱᱟᱹᱜ ᱢᱟᱨᱟᱝ ᱤᱡ᱾ ସେପଟେ ଶୋଇଲା। ବାପରେ। ᱩᱱᱤ ᱫᱚ ᱫᱟᱬᱟ ᱵᱟᱲᱟᱭ ᱠᱟᱱᱟᱭ ᱜᱚᱴᱟ᱾ ᱟᱨ ᱱᱩᱠᱤᱱ ᱫᱚᱠᱤᱱ ᱫᱩᱲᱩᱵ ᱟᱠᱟᱱᱟ, ᱱᱚᱰᱮ ᱢᱤᱫᱴᱟᱝ ᱫᱩᱲᱩᱵ ᱟᱠᱟᱱᱟ᱾ ᱯᱟᱥᱴᱟ ᱨᱮᱦᱚᱸ ᱢᱤᱫᱴᱟᱝ ᱢᱮᱱᱟᱭᱟ ᱟᱹᱰᱤ ᱢᱟᱨᱟᱝ ᱤᱡ, ᱟᱨ ᱥᱚᱠᱛᱚ ᱦᱩᱰᱩᱨᱮᱜᱼᱟᱭ, ᱫᱟᱜ ᱧᱩᱨ ᱞᱟᱹᱜᱤᱫ ᱱᱟᱦᱟᱜ ᱮ᱾ ᱚᱸᱰᱮ ᱵᱚᱞᱚᱭᱮᱱᱟᱭ ᱩᱱᱤ ᱫᱚ᱾ ᱩᱱᱤ ᱫᱚ ᱮᱱᱟᱝ ᱠᱷᱚᱱᱟᱜ ᱦᱟᱱᱛᱮ ᱱᱟᱛᱮᱜ ᱠᱟᱱᱟᱭ᱾ ଶୋଇଛି ବୋଧେ। ସେଥିପାଇଁ ସାଇଲେଣ୍ଟ ଅଛି। ହଲଚଲ ହଉନି। ସେଠି ଓ ᱢᱟᱭ ᱜᱚᱰ᱾ ᱟᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱮᱠᱪᱩᱭᱮᱞᱤ ᱱᱚᱣᱟ ᱵᱞᱚᱜ ᱵᱷᱤᱰᱤᱭᱳ ᱟᱹᱰᱤ ᱜᱮ ᱡᱤᱞᱤᱧᱚᱜ ᱠᱟᱱ ᱠᱷᱟᱹᱛᱤᱨ ᱛᱮᱦᱮᱧᱟᱜ ᱵᱞᱚᱜ ᱵᱷᱤᱰᱤᱭᱳ ᱫᱚ ᱱᱚᱰᱮ ᱜᱮ ᱱᱟᱦᱟᱜ ᱞᱤᱧ ᱢᱩᱪᱟᱹᱫᱮᱜᱼᱟ᱾ ᱟᱨᱦᱚᱸ ᱟᱹᱰᱤ ᱜᱟᱱ ᱡᱟᱭᱜᱟ ᱟᱹᱣᱨᱤ ᱞᱮ ᱫᱟᱬᱟ ᱯᱩᱨᱟᱹᱣ ᱜᱮᱭᱟ ᱱᱟᱦᱟᱜ᱾ ᱟᱨᱦᱚᱸ ᱢᱮᱱᱟᱜ ᱜᱮᱭᱟ ᱱᱟᱦᱟᱜ ᱟᱹᱰᱤ ᱜᱟᱱ ᱡᱟᱭᱜᱟ, ᱡᱟᱦᱟᱸ ᱫᱚ ᱦᱩᱭᱩᱜ ᱠᱟᱱᱟ ᱠᱨᱚᱠᱚᱰᱟᱭᱤᱞ ᱟᱨ ᱫᱟᱜ ᱦᱟᱹᱛᱤ ᱠᱚ ᱱᱟᱦᱟᱜ ᱢᱮᱱᱟᱜ ᱠᱚᱜᱮᱭᱟ᱾ ᱟᱹᱰᱤ ᱵᱮᱥ ᱵᱮᱥ ᱵᱞᱚᱜ ᱵᱷᱤᱰᱤᱭᱳ ᱱᱟᱦᱟᱜ ᱦᱤᱡᱩᱜᱼᱟ ᱟᱨᱦᱚᱸ ᱱᱚᱝᱠᱟ ᱜᱮ ᱢᱟᱲᱟᱝ ᱥᱮᱫ᱾ ᱟᱨ ᱨᱳᱯ ᱳᱭᱮ ᱠᱚᱨᱮ ᱱᱟᱦᱟᱜ ᱞᱮ ᱫᱮᱡᱚᱜᱼᱟ᱾ ᱥᱳ ᱟᱯᱮ ᱱᱟᱦᱟᱜ ᱤᱧ ᱫᱮᱠᱷᱟᱣ ᱟᱯᱮᱭᱟ᱾ ᱡᱚᱛᱚ ᱠᱚᱜᱮ ᱵᱟᱭ ᱵᱟᱭ ᱟᱨ ᱜᱩᱰ ᱱᱟᱭᱤᱴ, ᱡᱚᱦᱟᱨ ᱜᱮ, ᱥᱟᱹᱜᱩᱱ ᱧᱤᱫᱟᱹ᱾